ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱠᱟᱫᱟ᱾ ᱟᱨ ᱱᱚᱣᱟ ᱵᱷᱤᱰᱤᱭᱳ ᱨᱮᱫᱚ ᱩᱱᱤ ᱥᱮᱸᱜᱮᱞ ᱡᱚᱦᱟᱨ ᱵᱚᱭᱦᱟ ᱜᱮ ᱨᱤᱯᱞᱟᱭ ᱵᱚᱱ ᱮᱢᱟᱭ ᱞᱟᱹᱜᱤᱫᱚᱜ ᱠᱟᱱᱟ᱾ ᱟᱫᱚ ᱵᱚᱭᱦᱟ ᱠᱚ, ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱰᱤᱡᱮ ᱯᱷᱚᱨ ᱡᱤᱥᱩᱥ ᱟᱨ ᱡᱟᱦᱟᱸᱭ ᱡᱤᱥᱩ ᱢᱮᱛᱟᱢ ᱠᱟᱱ ᱭᱩᱴᱩᱵ ᱪᱮᱱᱮᱞ ᱮ ᱪᱟᱞᱟᱣᱮᱫ ᱠᱟᱱ, ᱟᱵᱮᱱ ᱞᱟᱹᱜᱤᱫ ᱱᱚᱣᱟ ᱵᱷᱤᱰᱤᱭᱳᱧ ᱵᱮᱱᱟᱣᱮᱫ᱾ ᱴᱷᱤᱠ ᱜᱮᱭᱟ, ᱟᱪᱪᱷᱟ, ᱤᱧ ᱞᱟᱹᱜᱤᱫ ᱵᱷᱤᱰᱤᱭᱳᱢ ᱵᱮᱱᱟᱣ ᱠᱟᱜ ᱠᱷᱟᱡ ᱫᱚ, ᱤᱧ ᱢᱟ ᱵᱷᱤᱰᱤᱭᱳ ᱢᱟ ᱵᱟᱹᱧ ᱵᱮᱱᱟᱣ ᱫᱟᱲᱮᱭᱟᱜ ᱠᱟᱱ, ᱟᱫᱚ ᱟᱢᱟᱜ ᱵᱮᱱᱟᱣᱟᱜ ᱵᱷᱤᱰᱤᱭᱳ ᱜᱤᱧ ᱧᱮᱞ ᱠᱟᱜ ᱞᱮᱜᱮ᱾ ᱠᱟᱱᱟ, ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱤᱧ ᱵᱮᱱ᱾ ᱴᱷᱤᱠ ᱜᱮᱭᱟ, ᱟᱪᱪᱷᱟᱧ ᱧᱮᱞ ᱛᱟᱢᱟ, ᱛᱤᱱᱟᱹᱜ ᱵᱷᱟᱜᱮᱭᱟᱜ ᱠᱟᱱ ᱛᱟᱢᱟ, ᱧᱮᱞ ᱛᱟᱢᱟᱹᱧ᱾ ᱠᱟᱨᱚᱱ ᱟᱵᱮᱱ ᱦᱚᱸᱵᱮᱱ ᱥᱟᱱᱛᱟᱞ ᱠᱟᱱᱟ, ᱤᱧ ᱦᱚᱸᱧ ᱥᱟᱱᱛᱟᱞ ᱠᱟᱱᱟ᱾ ᱟᱹᱞᱤᱧ ᱦᱚᱸᱞᱤᱧ ᱥᱟᱱᱛᱟᱞ ᱠᱟᱱ, ᱚᱱᱟ ᱫᱚᱢ ᱵᱟᱰᱟᱭ ᱜᱮᱭᱟ᱾ ᱚ, ᱴᱷᱤᱠ ᱜᱮᱭᱟ, ᱟᱪᱪᱷᱟ᱾ ᱟᱵᱚ ᱥᱟᱱᱛᱟᱞ ᱥᱟᱱᱛᱟᱞ ᱵᱷᱤᱛᱤᱨ ᱨᱮ᱾ ᱦᱮᱸ, ᱟᱫᱚ ᱟᱵᱚ ᱥᱟᱱᱛᱟᱞ ᱵᱷᱤᱛᱤᱨ ᱨᱮᱫᱚ ᱪᱤᱠᱟᱭᱱᱟ? ᱱᱚᱝᱠᱟ ᱫᱚ ᱪᱮᱫᱟᱜ ᱦᱩᱭᱩᱜ ᱠᱟᱱᱟ? ᱚᱱᱟ ᱜᱮᱪᱚ ᱠᱟᱛᱷᱟ ᱢᱟ, ᱱᱚᱝᱠᱟ ᱛᱚ ᱦᱩᱭᱩᱜ ᱫᱚ ᱵᱟᱝ ᱡᱟᱹᱨᱩᱲᱟ᱾ ᱠᱟᱱᱟ ᱡᱮ ᱫᱷᱚᱨᱚᱢ ᱵᱤᱨᱳᱫᱷ᱾ ᱫᱷᱚᱨᱚᱢ ᱵᱤᱨᱳᱫᱷ ᱦᱚᱸ ᱵᱟᱝ ᱡᱟᱹᱨᱩᱲᱟ᱾ ᱮᱱᱛᱮ ᱟᱵᱚ ᱫᱚ ᱥᱟᱹᱫᱷᱤᱱ ᱵᱷᱟᱨᱚᱛ ᱨᱮ ᱢᱮᱱᱟᱜ ᱵᱚᱱᱟ, ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱸᱜᱚᱪ ᱫᱟᱲᱮᱭᱟᱜᱼᱟ, ᱟᱫᱚ ᱫᱷᱚᱨᱚᱢ ᱵᱤᱨᱳᱫᱷ ᱫᱚ ᱵᱟᱝ ᱡᱟᱹᱨᱩᱲᱟ᱾ ᱥᱚᱢᱟᱡᱽ ᱵᱤᱨᱳᱫᱷ᱾ ᱥᱚᱢᱟᱡᱽ ᱵᱤᱨᱳᱫᱷ ᱦᱚᱸ ᱵᱟᱝ ᱡᱟᱹᱨᱩᱲᱟ᱾ ᱟᱭᱟᱜ ᱯᱟᱹᱛᱭᱟᱹᱣ ᱞᱮᱠᱟᱛᱮ ᱡᱟᱦᱟᱸᱴᱟᱜ ᱫᱷᱚᱨᱚᱢᱮ ᱟᱸᱜᱚᱪ ᱫᱟᱲᱮᱭᱟᱜᱼᱟ, ᱢᱮᱱᱠᱷᱟᱱ ᱥᱚᱢᱟᱡᱽ ᱫᱚ ᱚᱱᱟ ᱜᱮ ᱛᱟᱦᱮᱱ ᱛᱟᱭᱟ᱾ ᱟᱹᱨᱤᱪᱟᱹᱞᱤ ᱵᱤᱨᱳᱫᱷ᱾ ᱟᱹᱨᱤᱪᱟᱹᱞᱤ ᱦᱚᱸ ᱵᱤᱨᱳᱫᱷ ᱵᱟᱝ ᱡᱟᱹᱨᱩᱲᱟ᱾ ᱟᱡ ᱚᱠᱟᱴᱟᱜ ᱫᱷᱚᱨᱚᱢᱮ ᱯᱟᱸᱡᱟᱣ ᱠᱟᱜᱼᱟ, ᱚᱱᱟ ᱨᱮᱭᱟᱜ ᱟᱹᱨᱤᱪᱟᱹᱞᱤ ᱢᱮᱱᱟᱜᱼᱟ, ᱚᱱᱟ ᱩᱱᱤ ᱢᱟᱱᱟᱣ ᱫᱟᱲᱮᱭᱟᱜᱼᱟ᱾ ᱛᱚ ᱵᱤᱨᱳᱫᱷ ᱜᱮ ᱟᱵᱚ ᱵᱚᱱ ᱜᱟᱞᱢᱟᱨᱟᱜ ᱠᱟᱱᱟ ᱥᱮᱵᱚᱱ ᱡᱷᱚᱜᱽᱲᱟᱜ ᱠᱟᱱᱟ ᱭᱩᱴᱩᱵ ᱢᱟᱫᱽᱫᱷᱚᱢ ᱛᱮ᱾ ᱟᱫᱚ ᱱᱚᱣᱟ ᱠᱚ ᱦᱩᱭᱩᱜ ᱫᱚ ᱵᱟᱝ ᱡᱟᱹᱨᱩᱲᱟ᱾ ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱸᱜᱚᱪᱟ, ᱩᱱᱤ ᱵᱤᱨᱳᱫᱷ ᱫᱚ ᱵᱟᱝ ᱡᱟᱹᱨᱩᱲᱟ᱾ ᱟᱢ ᱟᱞᱚᱢ ᱟᱸᱜᱚᱪᱟ, ᱟᱞᱚᱢ ᱟᱸᱜᱚᱪᱟ, ᱵᱟᱥ᱾ ᱟᱫᱚ ᱟᱵᱮᱱ ᱴᱷᱮᱱ ᱤᱧ ᱱᱚᱣᱟ ᱜᱮ ᱠᱩᱠᱞᱤᱧ ᱫᱚᱦᱚᱭᱮᱫ ᱠᱟᱱᱟ᱾ ᱪᱮᱫ ᱠᱩᱠᱞᱤᱢ ᱫᱚᱦᱚᱭᱮᱫᱟ? ᱢᱟᱥᱮ ᱟᱪᱪᱷᱟ, ᱠᱩᱠᱞᱤ ᱜᱚᱫᱟᱹᱧ ᱢᱮ᱾ ᱛᱚ ᱥᱟᱱᱛᱟᱞ ᱫᱚᱵᱮᱱ ᱥᱟᱱᱛᱟᱞ ᱠᱟᱱᱟ, ᱤᱧ ᱦᱚᱸᱧ ᱥᱟᱱᱛᱟᱞ ᱠᱟᱱᱟ᱾ ᱢᱟ ᱟᱪᱪᱷᱟ, ᱛᱚᱵᱮ ᱟᱢᱮᱢ ᱢᱮᱱᱮᱫ ᱠᱷᱟᱡ ᱟᱢᱟᱜ ᱠᱟᱛᱷᱟ ᱞᱮᱠᱟ ᱜᱮ᱾ ᱠᱷᱟᱹᱞᱤ ᱫᱷᱚᱨᱚᱢ ᱵᱚᱱ ᱵᱚᱫᱚᱞ ᱠᱟᱜ ᱛᱮᱵᱚᱱ ᱡᱷᱚᱜᱽᱲᱟ ᱛᱷᱟᱠᱟᱣ ᱠᱟᱱᱟ᱾ ᱟᱫᱚ ᱚᱱᱟ ᱜᱮᱪᱚ ᱟᱥᱚᱞ ᱠᱟᱛᱷᱟ ᱢᱟ᱾ ᱚᱠᱚᱭᱴᱟᱜ ᱥᱚᱝᱵᱤᱫᱷᱟᱱ ᱵᱟᱭ ᱯᱟᱲᱦᱟᱣᱟ, ᱩᱱᱤ ᱛᱷᱚᱨ ᱱᱚᱣᱟ ᱫᱚᱭ ᱱᱚᱝᱠᱟᱭ ᱜᱮᱭᱟ ᱟᱨ ᱫᱷᱚᱨᱚᱢ ᱵᱤᱨᱩᱫᱷ ᱫᱚᱭ ᱨᱚᱲ ᱜᱮᱭᱟ ᱩᱱᱤ ᱫᱚ᱾ ᱥᱮ ᱟᱵᱮᱱᱟᱜ ᱢᱮᱱ ᱵᱟᱝ ᱢᱟ ᱦᱟᱸᱜ? ᱟᱹᱞᱤᱧᱟᱜ ᱢᱮᱱ ᱫᱚ ᱪᱮᱫ? ᱢᱟ ᱟᱪᱪᱷᱟ, ᱞᱟᱹᱭ ᱢᱮ ᱞᱟᱦᱟ ᱥᱮ᱾ ᱡᱤᱥᱩ ᱢᱟᱹᱥᱤ ᱜᱮ ᱥᱤᱨᱡᱟᱹᱣ ᱠᱟᱜ ᱵᱚᱱᱟ᱾ ᱦᱮᱸ, ᱩᱱᱤ ᱜᱮᱭ ᱵᱮᱱᱟᱣ ᱠᱟᱜ ᱵᱚᱱᱟ ᱱᱚᱣᱟ ᱜᱚᱴᱟ ᱫᱷᱟᱹᱨᱛᱤ ᱨᱮ᱾ ᱵᱷᱟᱜᱮ ᱥᱚᱢᱵᱟᱫ ᱡᱚᱦᱚᱱᱮ ᱚᱞ ᱠᱟᱜ, ᱚᱱᱟ ᱨᱮᱭᱟᱜ 1 ᱦᱟᱹᱴᱤᱧ 3 ᱠᱟᱹᱞᱤ ᱨᱮ᱾ ᱫᱷᱟᱹᱨᱛᱤ ᱨᱮ, ᱜᱚᱴᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱟᱱᱣᱟ ᱦᱮᱱᱟᱜ ᱵᱚᱱᱟ᱾ ᱛᱚ, ᱜᱚᱴᱟ ᱫᱷᱟᱹᱨᱛᱤ ᱨᱮ ᱩᱱᱤ ᱜᱮᱭ ᱵᱮᱱᱟᱣ ᱠᱟᱜ ᱵᱚᱱᱟ, ᱡᱤᱥᱩ ᱢᱟᱹᱥᱤ ᱜᱮ᱾ ᱟᱫᱚ ᱤᱧ ᱟᱵᱮᱱ ᱴᱷᱮᱱ ᱠᱩᱠᱞᱤ ᱱᱤᱭᱟᱹ ᱜᱤᱧ ᱫᱚᱦᱚᱭᱮᱫ ᱠᱟᱱᱟ ᱦᱟᱸᱜ᱾ ᱢᱟ ᱟᱪᱪᱷᱟ, ᱫᱚᱦᱚᱭ ᱢᱮ, ᱪᱮᱫ ᱠᱩᱠᱞᱤ ᱠᱟᱱ ᱛᱟᱢᱟ? ᱡᱮ ᱟᱵᱚ ᱢᱟ ᱟᱪᱪᱷᱟ ᱡᱤᱥᱩ ᱢᱟᱹᱥᱤ ᱥᱤᱨᱡᱟᱹᱣ ᱠᱟᱜ ᱵᱚᱱᱟ, ᱟᱵᱮᱱᱟᱜ ᱞᱟᱹᱭ ᱞᱮᱠᱟᱛᱮ᱾ ᱟᱵᱚ ᱢᱮᱱᱛᱮ ᱫᱚ ᱟᱢ ᱫᱚ ᱚᱠᱚᱭᱮᱢ ᱵᱩᱡᱷᱟᱹᱣ ᱠᱮᱫᱟ? ᱟᱵᱚ ᱥᱟᱱᱛᱟᱞ ᱢᱚᱛᱚᱢ ᱵᱩᱡᱷᱟᱹᱣ ᱠᱮᱫᱟ? ᱵᱟᱝ, ᱟᱵᱚ ᱥᱟᱱᱛᱟᱞ ᱢᱚᱛᱚ ᱫᱚ ᱵᱟᱝ, ᱥᱟᱱᱟᱢ ᱢᱟᱱᱣᱟ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱠᱚᱣᱟ, ᱡᱚᱛᱚ ᱩᱱᱤ ᱟᱫᱟᱢ ᱦᱚᱛᱮ ᱛᱮᱜᱮ ᱠᱚ ᱦᱮᱡ ᱟᱠᱟᱱᱟ᱾ ᱛᱚ ᱱᱩᱠᱩ ᱢᱩᱥᱞᱟᱹ ᱫᱚ ᱚᱠᱚᱭ ᱥᱤᱨᱡᱟᱹᱣ ᱠᱮᱫ ᱠᱚᱣᱟ? ᱢᱩᱥᱞᱟᱹ ᱟᱨ ᱟᱨ ᱤᱱᱟᱹ ᱛᱟᱭᱚᱢ ᱪᱤᱞᱤ ᱢᱮᱱᱟᱜ ᱠᱚᱣᱟ? ᱵᱩᱫᱽᱫᱷᱚ ᱫᱷᱚᱨᱢᱚ ᱨᱮᱱ ᱫᱚ ᱚᱠᱚᱭ ᱥᱤᱨᱡᱟᱹᱣ ᱠᱮᱫ ᱠᱚᱣᱟ? ᱢᱟ ᱟᱪᱪᱷᱟ, ᱟᱨᱦᱚᱸ ᱞᱟᱦᱟ ᱥᱮᱫ ᱞᱟᱹᱭ ᱠᱚᱢ ᱥᱮ᱾ ᱦᱤᱱᱫᱩ ᱫᱷᱚᱨᱢᱚ ᱨᱮᱱ ᱫᱚ ᱚᱠᱚᱭ ᱥᱤᱨᱡᱟᱹᱣ ᱠᱮᱫ ᱠᱚᱣᱟ? ᱢᱟ ᱱᱟᱜ ᱫᱤᱥᱟᱹᱭ ᱢᱮ, ᱟᱨᱦᱚᱸ ᱢᱮᱱᱟᱜ ᱠᱚᱣᱟ᱾ ᱥᱤᱠᱷ ᱫᱷᱚᱨᱚᱢ ᱨᱮᱱ ᱫᱚ ᱚᱠᱚᱭ ᱥᱤᱨᱡᱟᱹᱣ ᱠᱮᱫ ᱠᱚᱣᱟ? ᱚᱱᱮ ᱪᱚᱢ ᱫᱤᱥᱟᱹ ᱤᱫᱤᱭᱮᱫ ᱠᱟᱱ, ᱢᱟ ᱱᱟᱜ ᱮᱢ ᱞᱟᱹᱭ ᱛᱤᱭᱟᱹᱜ ᱧᱚᱜ ᱠᱟᱫᱟ ᱟᱨᱦᱚᱸ᱾ ᱡᱮᱱ ᱫᱷᱚᱨᱚᱢ ᱨᱮᱱ ᱫᱚ ᱚᱠᱚᱭ ᱥᱤᱨᱡᱟᱹᱣ ᱠᱮᱫ ᱠᱚᱣᱟ? ᱚᱱᱟ ᱫᱚ ᱟᱢ ᱜᱮ ᱞᱟᱹᱭ ᱢᱮ᱾ ᱢᱟ ᱟᱪᱪᱷᱟ, ᱟᱢ ᱚᱯᱥᱚᱨᱤᱧ ᱟᱲᱟᱜ ᱟᱢ ᱠᱟᱱᱟ, ᱢᱟ ᱟᱢ ᱜᱮ ᱞᱟᱹᱭ ᱢᱮ, ᱟᱢ ᱜᱤᱧ ᱞᱟᱹᱭ ᱦᱚᱪᱚ ᱢᱮᱭᱟ᱾ ᱡᱤᱥᱩ ᱢᱟᱹᱥᱤ ᱜᱮ ᱥᱤᱨᱡᱟᱹᱣ ᱠᱟᱜ ᱵᱚᱱᱟ ᱱᱚᱣᱟ ᱫᱷᱟᱹᱨᱛᱤ ᱨᱮ, ᱜᱚᱴᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱟᱱᱣᱟ ᱦᱮᱱᱟᱜ ᱵᱚᱱᱟ᱾ ᱟᱢ ᱜᱮ ᱢᱟ ᱱᱤᱛᱚᱜ ᱮᱢ ᱞᱟᱹᱴᱤᱡ ᱮᱫ ᱠᱟᱱ, ᱜᱚᱴᱟ ᱫᱷᱟᱹᱨᱛᱤ ᱨᱮ ᱢᱟᱱᱣᱟ ᱫᱚ ᱤᱥᱥᱚᱨ ᱵᱟ ᱥᱮ ᱡᱤᱥᱩ ᱢᱟᱹᱥᱤ ᱵᱮᱱᱟᱣ ᱠᱟᱜ ᱠᱚᱣᱟ᱾ ᱛᱚ ᱢᱤᱢᱤᱫ ᱜᱚᱴᱮᱡ ᱫᱷᱚᱨᱚᱢ ᱨᱮᱱ ᱦᱚᱲ ᱫᱚ ᱪᱮᱫ ᱞᱟᱹᱜᱤᱫ ᱵᱟᱪᱷᱟᱣ ᱵᱷᱮᱜᱟᱨ ᱠᱟᱛᱮ ᱟᱢ ᱫᱚᱢ ᱠᱩᱞᱤᱭᱮᱫᱤᱧᱟ, ᱦᱟᱹᱱᱤ ᱚᱠᱚᱭ ᱥᱤᱨᱡᱟᱹᱣ ᱠᱮᱫᱮᱭᱟ, ᱱᱩᱭ ᱚᱠᱚᱭ ᱥᱤᱨᱡᱟᱹᱣ ᱠᱮᱫᱮᱭᱟ? ᱵᱟᱰᱟᱭ ᱠᱟᱜ ᱢᱮ, ᱤᱥᱥᱚᱨ ᱵᱟ ᱫᱚ ᱢᱟᱱᱣᱟᱭ ᱵᱮᱱᱟᱣ ᱠᱟᱫᱮᱭᱟ, ᱢᱟᱱᱣᱟᱣᱟᱜ ᱫᱷᱚᱨᱚᱢ ᱫᱚ ᱵᱟᱭ ᱵᱮᱱᱟᱣ ᱠᱟᱫᱟ, ᱵᱩᱡᱷᱟᱹᱣ? ᱱᱚᱣᱟ ᱠᱟᱛᱷᱟ ᱫᱚ ᱟᱵᱮᱱ ᱪᱮᱫᱟᱜ ᱵᱟᱵᱮᱱ ᱞᱟᱹᱭᱮᱫ ᱠᱟᱱᱟ? ᱱᱚᱣᱟ ᱦᱚᱸ ᱞᱟᱹᱭ ᱫᱚᱨᱠᱟᱨ ᱠᱟᱱᱟ᱾ ᱟᱢ ᱫᱚᱢ ᱪᱤᱞᱤ ᱠᱟᱱᱟ ᱭᱟ? ᱯᱚᱯ ᱠᱟᱱᱟᱢ ᱥᱮᱢ ᱯᱷᱟᱫᱟᱨ ᱠᱟᱱᱟ ᱥᱮᱢ ᱵᱤᱥᱚᱯ ᱠᱟᱱᱟ? ᱚᱱᱟᱛᱮ ᱟᱢᱟᱜ ᱠᱟᱛᱷᱟ ᱞᱮᱠᱟ ᱵᱟᱭᱵᱮᱞᱤᱧ ᱯᱨᱚᱪᱟᱨᱟ ᱤᱧ᱾ ᱟᱨ ᱩᱱᱠᱩ ᱫᱚ ᱪᱮᱫᱟᱜ ᱠᱷᱨᱤᱥᱴᱟᱱ ᱨᱮ ᱵᱟᱠᱚ ᱪᱟᱞᱟᱜ ᱠᱟᱱᱟ? ᱚᱠᱚᱭᱴᱟᱜ ᱠᱷᱨᱤᱥᱴᱟᱱ ᱨᱮ ᱵᱟᱭ ᱪᱟᱞᱟᱣ ᱠᱟᱱᱟ ᱭᱟ? ᱚᱠᱟ ᱫᱩᱱᱤᱭᱟᱹ ᱨᱮ ᱟᱢ ᱫᱚ ᱢᱮᱱᱟᱜ ᱢᱮᱭᱟ? ᱪᱟᱞᱟᱜ ᱢᱮ, ᱱᱚᱣᱟ ᱜᱚᱴᱟ ᱫᱷᱟᱹᱨᱛᱤ ᱫᱟᱬᱟᱱ ᱢᱮ, ᱫᱷᱟᱹᱨᱛᱤ ᱢᱩᱪᱟᱹᱫ ᱦᱟᱹᱵᱤᱡ ᱧᱮᱞ ᱢᱮ, ᱡᱚᱛᱚ ᱡᱟᱹᱛ ᱨᱮᱱ ᱦᱚᱲ ᱡᱤᱥᱩ ᱢᱟᱹᱥᱤ ᱠᱚ ᱟᱸᱜᱚᱪ ᱠᱟᱫᱮᱭᱟ᱾ ᱠᱷᱨᱤᱥᱴᱟᱱ ᱫᱷᱚᱨᱚᱢ ᱪᱮᱫᱟᱜ ᱵᱟᱠᱚ ᱢᱟᱱᱟᱣᱮᱫ ᱠᱟᱱᱟ? ᱟᱢ ᱵᱟᱢ ᱢᱟᱱᱟᱣᱮᱫ ᱠᱟᱱᱛᱮ ᱢᱟᱱᱟᱣᱮᱫ ᱠᱟᱱ ᱦᱚᱲ ᱦᱚᱸ ᱵᱟᱢ ᱧᱮᱞ ᱧᱟᱢᱮᱫ ᱠᱚᱣᱟ ᱥᱮ ᱪᱮᱫ ᱭᱟ? ᱠᱟᱬᱟᱣ ᱠᱟᱱᱟᱢ ᱥᱮ ᱪᱮᱫ? ᱩᱱᱠᱩ ᱪᱮᱫᱟᱜ ᱠᱷᱨᱤᱥᱴᱟᱱ ᱫᱷᱚᱨᱢᱚ ᱨᱮ ᱵᱟᱠᱚ ᱪᱟᱞᱟᱜ ᱠᱟᱱᱟ? ᱮᱭᱟ, ᱢᱤᱫᱴᱮᱡ ᱨᱮᱴᱷᱮ ᱨᱚᱴᱮ ᱞᱮᱠᱟ ᱚᱱᱟ ᱠᱩᱧ ᱨᱮ ᱛᱟᱦᱮᱸ ᱠᱟᱛᱮ ᱫᱚ ᱵᱟᱦᱨᱮ ᱨᱮᱱ ᱦᱚᱲ ᱫᱚ ᱪᱮᱫ ᱮᱢ ᱧᱮᱞ ᱧᱟᱢ ᱠᱚᱣᱟ? ᱢᱤᱢᱤᱫ ᱨᱟᱡᱽ ᱨᱮ ᱥᱮᱱ ᱠᱟᱛᱮ ᱧᱮᱞ ᱠᱚᱢ ᱥᱮ, ᱡᱚᱛᱚ ᱡᱟᱹᱛ ᱨᱮᱱ ᱦᱚᱲ ᱡᱤᱥᱩ ᱢᱟᱹᱥᱤ ᱠᱚ ᱟᱸᱜᱚᱪ ᱠᱟᱫᱮᱭᱟ᱾ ᱟᱨᱮ, ᱩᱱᱠᱩ ᱦᱚᱸᱪᱚ ᱟᱹᱠᱤᱞ ᱜᱮᱭᱟᱱ ᱦᱮᱱᱟᱜ ᱛᱟᱠᱚ, ᱩᱱᱠᱩ ᱦᱚᱸᱪᱚ ᱚᱞ ᱯᱟᱲᱦᱟᱣ ᱢᱮᱱᱟᱜ ᱛᱟᱠᱚ, ᱩᱱᱠᱩ ᱦᱚᱸᱪᱚ ᱠᱚ ᱵᱟᱰᱟᱭ ᱜᱮ᱾ ᱟᱫᱚ ᱚᱠᱚᱭᱴᱟᱜ ᱮ ᱵᱟᱰᱟᱭᱟ, ᱩᱱᱤ ᱜᱮ ᱛᱷᱚᱨᱮ ᱟᱸᱜᱚᱪᱮᱭᱟ᱾ ᱮᱴᱟᱜ ᱡᱟᱹᱛ ᱠᱚᱫᱚ ᱟᱹᱰᱤ ᱪᱟᱞᱟᱠ ᱜᱮᱭᱟ ᱠᱚ ᱱᱚᱣᱟ ᱵᱚᱸᱜᱟ ᱵᱩᱨᱩ ᱞᱟᱹᱜᱤᱫ ᱫᱚ, ᱫᱷᱚᱨᱚᱢ ᱞᱟᱹᱜᱤᱫ ᱫᱚ᱾ ᱪᱟᱞᱟᱠ ᱠᱚ ᱦᱩᱭ ᱫᱟᱲᱮᱭᱟᱜᱼᱟ, ᱚᱱᱟ ᱨᱮᱱᱟᱜ ᱢᱟᱱᱮ ᱫᱚ ᱵᱟᱝ ᱠᱟᱱᱟ ᱡᱮ ᱩᱱᱤ ᱪᱟᱞᱟᱠ ᱜᱮᱛᱮ ᱥᱟᱹᱨᱤ ᱤᱥᱥᱚᱨᱮ ᱵᱟᱰᱟᱭ ᱠᱟᱫᱮᱭᱟ, ᱵᱩᱡᱷᱟᱹᱣ? ᱪᱟᱞᱟᱠ ᱫᱚ ᱪᱮᱫ ᱠᱟᱹᱢᱤ ᱨᱮᱦᱚᱸ ᱵᱟᱝ ᱞᱟᱜᱟᱜᱼᱟ, ᱟᱹᱠᱤᱞ ᱟᱨ ᱵᱩᱡᱽ, ᱱᱚᱣᱟ ᱜᱮ ᱢᱟᱨᱟᱝᱟ ᱡᱚᱛᱚ ᱠᱷᱚᱡ ᱫᱚ᱾ ᱠᱤᱱᱛᱩ ᱟᱵᱮᱱ ᱞᱮᱠᱟ ᱨᱮᱲᱦᱟᱜ ᱥᱮ ᱟᱵᱮᱱ ᱞᱮᱠᱟ ᱠᱟᱭᱟ ᱴᱚᱭᱦᱟᱜ ᱫᱚ ᱩᱱᱠᱩ ᱫᱚ ᱵᱟᱹᱱᱩᱜ ᱠᱚᱣᱟ᱾ ᱦᱮᱸᱫᱟᱭᱟ, ᱟᱫᱚ ᱩᱱᱠᱩᱣᱟᱜ ᱱᱚᱡᱚᱨ ᱨᱮ ᱟᱹᱞᱤᱧ ᱞᱤᱧ ᱞᱮᱞᱦᱟ ᱜᱮᱭᱟ ᱥᱮ ᱞᱤᱧ ᱵᱚᱠᱟ ᱜᱮᱭᱟ, ᱩᱱᱠᱩ ᱛᱷᱚᱨ ᱟᱹᱞᱤᱧ ᱫᱚ ᱪᱮᱫ ᱦᱚᱸ ᱵᱟᱠᱚ ᱢᱮᱛᱟᱞᱤᱧ ᱠᱟᱱᱟ᱾ ᱛᱚ ᱟᱢ ᱫᱚ ᱚᱠᱟ ᱴᱷᱮᱡ ᱦᱟᱹᱥᱩᱭᱮᱫ ᱢᱮᱭᱟ ᱭᱟ? ᱢᱟᱹᱨᱤᱪ ᱴᱷᱚᱡ ᱟᱢ ᱞᱮᱠᱟᱢ ᱟᱹᱭᱠᱟᱹᱣᱮᱫ ᱫᱚ ᱟᱢ᱾ ᱟᱨ ᱚᱱᱟ ᱛᱮᱜᱮ ᱩᱱᱠᱩ ᱮᱴᱟᱜ ᱡᱟᱹᱛ ᱠᱚᱫᱚ ᱠᱷᱨᱤᱥᱴᱟᱱ ᱫᱷᱚᱨᱢᱚ ᱨᱮᱫᱚ ᱵᱟᱠᱚ ᱪᱟᱞᱟᱜᱼᱟ, ᱮᱴᱟᱜ ᱫᱷᱚᱨᱢᱚ ᱨᱮᱱ ᱫᱚ᱾ ᱚᱱᱟ ᱛᱮᱢᱟᱧ ᱢᱮᱛᱟᱢ ᱠᱟᱱ ᱜᱮᱭᱟ, ᱢᱤᱫ ᱫᱷᱟᱣ ᱩᱰᱩᱠᱚᱜ ᱢᱮ, ᱚᱱᱟ ᱠᱩᱧ ᱠᱷᱚᱡ ᱩᱰᱩᱠᱚᱜ ᱢᱮᱭᱟ ᱟᱨ ᱵᱟᱦᱨᱮ ᱫᱩᱱᱤᱭᱟᱹ ᱧᱮᱞ ᱢᱮ, ᱢᱤᱢᱤᱫ ᱨᱟᱡᱽ ᱨᱮ ᱫᱟᱬᱟ ᱠᱟᱛᱮ ᱧᱮᱞ ᱠᱚᱢ, ᱡᱚᱛᱚ ᱡᱟᱹᱛ ᱨᱮᱱ ᱧᱮᱞ ᱠᱚᱢ, ᱡᱤᱥᱩ ᱢᱟᱹᱥᱤ ᱠᱚ ᱟᱸᱜᱚᱪ ᱠᱟᱫᱮᱭᱟ ᱥᱮ ᱵᱟᱝ᱾ ᱟᱨᱮ, ᱱᱤᱛ ᱵᱩᱫᱽᱫᱷᱚ ᱨᱮᱱ ᱟᱢᱮᱢ ᱠᱷᱨᱤᱥᱴᱟᱱ ᱦᱚᱪᱚ ᱫᱟᱲᱮᱣᱟᱭᱟ? ᱪᱮᱫ ᱫᱚᱨᱠᱟᱨ ᱢᱮᱱᱟᱜ ᱛᱤᱧᱟᱹ ᱤᱧᱟᱹᱜ ᱫᱚ? ᱢᱩᱥᱞᱟᱹ ᱡᱟᱦᱟᱸᱭᱮᱢ ᱠᱷᱨᱤᱥᱴᱟᱱ ᱦᱚᱪᱚ ᱫᱟᱲᱮᱣᱟᱭᱟ? ᱚᱠᱚᱭᱴᱟᱜ ᱫᱚ ᱪᱮᱫ ᱮ ᱢᱮᱱ ᱠᱮᱫᱟ ᱭᱟ? ᱥᱤᱠᱷ ᱨᱮᱱᱮᱢ ᱠᱷᱨᱤᱥᱴᱟᱱ ᱦᱚᱪᱚ ᱫᱟᱲᱮᱣᱟᱭᱟ? ᱡᱚᱢ ᱫᱟᱠᱟ ᱵᱟᱝ ᱦᱟᱡᱟᱢᱚᱜ ᱠᱟᱱ ᱛᱤᱧᱟᱹ᱾ ᱤᱥᱞᱟᱢ ᱨᱮᱱᱮᱢ ᱠᱷᱨᱤᱥᱴᱟᱱ ᱦᱚᱪᱚ ᱫᱟᱲᱮᱣᱟᱭᱟ? ᱦᱮᱸᱫᱟᱭᱟ ᱩᱨᱞᱩ, ᱟᱫᱚ ᱤᱧ ᱢᱮᱛᱟᱜ ᱢᱮ ᱛᱟᱦᱮᱱᱟ ᱱᱩᱠᱩᱧ ᱠᱷᱨᱤᱥᱴᱟᱱ ᱦᱚᱪᱚ ᱠᱚᱣᱟ ᱥᱮᱧ ᱤᱥᱟᱹᱭ ᱦᱚᱪᱚ ᱠᱚᱣᱟ? ᱟᱨ ᱵᱟᱹᱧ ᱢᱮᱱ ᱠᱟᱜ ᱢᱮᱭᱟ ᱚᱱᱟ ᱠᱟᱛᱷᱟ ᱫᱚ᱾ ᱪᱮᱫᱟᱜ ᱡᱩᱫᱟᱹ ᱡᱩᱫᱟᱹ? ᱱᱚᱣᱟ ᱫᱚ ᱪᱮᱫᱟᱜ ᱵᱟᱵᱮᱱ ᱵᱤᱪᱟᱹᱨᱮᱫ ᱠᱟᱱᱟ? ᱦᱚᱲᱟᱜ ᱢᱤᱫᱩᱜ ᱠᱟᱱ ᱛᱟᱭᱟ ᱥᱮ ᱡᱩᱫᱟᱹᱜ ᱠᱟᱱ ᱛᱟᱭᱟ, ᱚᱱᱟ ᱞᱟᱹᱜᱤᱫ ᱫᱚ ᱤᱧ ᱫᱚ ᱪᱮᱫ ᱭᱟ? ᱟᱨ ᱪᱮᱫ ᱞᱟᱹᱜᱤᱫ ᱚᱱᱟ ᱫᱚᱧ ᱵᱤᱪᱟᱹᱨ ᱛᱟᱭᱟ? ᱤᱧᱟᱹᱜ ᱚᱠᱟᱴᱟᱜ ᱢᱮᱱᱟᱜᱼᱟ ᱡᱚᱛᱚ ᱜᱮ ᱴᱷᱤᱠ ᱴᱷᱟᱠ ᱢᱮᱱᱟᱜ ᱛᱤᱧᱟᱹ, ᱟᱫᱚ ᱦᱚᱲᱟᱜ ᱫᱚ ᱪᱮᱫ ᱞᱟᱹᱜᱤᱫ ᱤᱧ ᱫᱚᱧ ᱵᱤᱪᱟᱹᱨᱟᱭᱟ? ᱟᱨᱮ ᱞᱩᱲᱭᱩᱫ, ᱟᱵᱮᱱ ᱞᱮᱠᱟᱱ ᱞᱩᱲᱭᱩᱫ ᱫᱚ ᱟᱨ ᱪᱤᱞᱤ ᱦᱚᱸ ᱱᱚᱣᱟ ᱫᱩᱱᱤᱭᱟᱹ ᱨᱮ ᱵᱟᱹᱧ ᱧᱮᱞ ᱠᱟᱜ ᱠᱚ ᱛᱟᱦᱮᱱᱟ᱾ ᱟᱵᱮᱱ ᱜᱮ ᱫᱩᱱᱤᱭᱟᱹ ᱨᱮᱵᱮᱱ ᱞᱩᱲᱭᱩᱫ ᱠᱟᱱᱟ᱾ ᱟᱹᱞᱤᱧ ᱢᱟ ᱟᱪᱪᱷᱟ ᱞᱤᱧ ᱞᱩᱲᱭᱩᱫ ᱜᱮᱞᱤᱧ, ᱵᱚᱠᱟ ᱜᱮᱞᱤᱧ, ᱞᱮᱞᱦᱟ ᱜᱮᱞᱤᱧ, ᱟᱨ ᱟᱢ ᱢᱟ ᱟᱹᱰᱤ ᱟᱹᱠᱤᱞ ᱭᱟ, ᱟᱹᱰᱤ ᱵᱩᱡᱟᱱ ᱦᱚᱲ ᱠᱟᱱᱮᱢ ᱭᱟ᱾ ᱩᱱᱟᱹᱜ ᱟᱹᱠᱤᱞ ᱟᱨ ᱵᱩᱡᱽ ᱢᱮᱱᱟᱜ ᱛᱟᱢ ᱠᱷᱟᱱ ᱚᱱᱟ ᱫᱷᱤᱨᱤ ᱟᱨ ᱫᱟᱨᱮ ᱫᱚ ᱪᱮᱫ ᱮᱢ ᱰᱚᱵᱚᱜ ᱟᱜ ᱠᱟᱱᱟ ᱭᱟ? ᱩᱱᱟᱹᱜ ᱜᱮ ᱟᱹᱠᱤᱞ ᱟᱨ ᱵᱩᱡᱽ ᱢᱮᱱᱟᱜ ᱛᱟᱢᱟ, ᱛᱚ ᱚᱱᱠᱟ ᱠᱷᱟᱱ ᱫᱚ ᱭᱟ ᱥᱟᱹᱨᱤ ᱤᱥᱚᱨᱮᱢ ᱵᱟᱰᱟᱭ ᱠᱮᱭᱟ, ᱵᱩᱡᱷᱟᱹᱣ? ᱞᱮᱞᱦᱟ ᱟᱨ ᱵᱮᱵᱩᱡᱽ ᱫᱚ ᱟᱢ ᱴᱷᱮᱡ ᱜᱮ ᱢᱩᱪᱟᱹᱫ ᱠᱟᱱᱟ ᱭᱟ᱾ ᱟᱨ ᱤᱭᱩᱴᱩᱵᱽ ᱨᱮᱵᱮᱱ ᱯᱮᱠ ᱯᱮᱠᱟᱜ ᱠᱟᱱᱟ, ᱥᱚᱢᱟᱡᱽ ᱵᱟᱧᱪᱟᱣ ᱠᱤᱱ ᱠᱟᱱᱟ ᱵᱮᱱ᱾ ᱟᱹᱞᱤᱧ ᱪᱮᱫ ᱞᱤᱧ ᱵᱟᱧᱪᱟᱣ ᱫᱟ, ᱵᱟᱹᱞᱤᱧ ᱵᱟᱧᱪᱟᱣ ᱫᱟ, ᱚᱱᱟ ᱫᱚ ᱟᱢ ᱫᱚ ᱪᱮᱫ ᱮᱢ ᱧᱮᱞ ᱧᱟᱢᱟ ᱭᱟ? ᱟᱢ ᱢᱟᱢ ᱟᱹᱱᱫᱷᱩᱣᱟᱹ ᱜᱮᱭᱟ, ᱪᱮᱫ ᱟᱫᱚᱢ ᱧᱮᱞ ᱧᱟᱢᱟ? ᱟᱨᱮ, ᱱᱚᱣᱟ ᱥᱟᱨᱱᱟ ᱫᱷᱚᱨᱚᱢ ᱟᱵᱮᱱ ᱵᱮᱱ ᱢᱮᱱᱫᱟ ᱵᱚᱞᱮ ᱦᱚᱲᱟᱜ ᱵᱟᱝ ᱠᱟᱱᱟ᱾ ᱟᱫᱚ ᱟᱢᱟᱜ ᱫᱚ ᱭᱟ ᱛᱚᱜᱚᱡ ᱫᱟᱠᱟ ᱵᱟᱝ ᱦᱟᱡᱟᱢᱚᱜ ᱠᱟᱱ ᱛᱟᱦᱮᱱ ᱛᱮ ᱚᱱᱟᱛᱮᱢ ᱢᱮᱱ ᱞᱮᱫᱟ ᱠᱷᱨᱤᱥᱴᱟᱱ ᱫᱷᱚᱨᱚᱢ ᱫᱚ ᱡᱤᱦᱩᱫᱤᱭᱟᱜ ᱠᱟᱱᱟ᱾ ᱟᱨᱮ, ᱱᱚᱣᱟ ᱥᱟᱨᱱᱟ ᱨᱮᱱᱟᱜ ᱯᱷᱩᱞ ᱯᱷᱚᱨᱚᱢ ᱟᱵᱮᱱ ᱵᱮᱱ ᱵᱟᱰᱟᱭ ᱜᱮᱭᱟ? ᱤᱧᱟᱹᱜ ᱫᱚ ᱡᱚᱢ ᱫᱟᱠᱟ ᱵᱟᱝ ᱦᱟᱡᱟᱢᱚᱜ ᱠᱟᱱ ᱛᱤᱧᱟᱹ ᱥᱮ ᱪᱮᱫ ᱭᱟ? ᱚᱱᱟ ᱵᱟᱵᱚᱛ ᱨᱮ ᱤᱧ ᱵᱟᱰᱟᱭᱟ? ᱵᱚᱦᱚᱜ ᱜᱮ ᱟᱢ ᱵᱟᱭᱵᱮᱞ ᱛᱮ ᱟᱹᱪᱩᱨ ᱠᱟᱜ ᱛᱟᱢᱟ᱾ ᱵᱟᱭᱵᱮᱞ ᱛᱮ ᱵᱚᱦᱚᱜ ᱟᱹᱪᱩᱨ ᱠᱟᱱ ᱛᱤᱧᱟᱹ ᱥᱮ ᱡᱟᱸᱜᱟ ᱟᱹᱪᱩᱨ ᱠᱟᱱ ᱛᱤᱧᱟᱹ, ᱟᱫᱚ ᱟᱢᱟᱜ ᱫᱚ ᱪᱮᱫ ᱭᱟ? ᱟᱢ ᱫᱚ ᱚᱠᱟ ᱴᱷᱮᱡ ᱦᱟᱹᱥᱩᱭᱮᱫ ᱢᱮᱭᱟ ᱥᱮ ᱵᱟᱵᱟᱛᱮᱫ ᱢᱮᱭᱟ ᱭᱟ? ᱢᱚᱱᱮ ᱡᱩᱫᱟᱹ ᱠᱮᱫ ᱛᱟᱢᱟ, ᱟᱢ ᱛᱤᱥ ᱨᱮᱦᱚᱸ ᱵᱟᱢ ᱦᱤᱡᱩᱜ ᱜᱮᱭᱟ᱾ ᱵᱟᱭᱵᱮᱞ ᱛᱮᱫᱚ ᱢᱚᱱ ᱫᱚ ᱵᱟᱝ ᱡᱩᱫᱟᱹᱜᱼᱟ, ᱵᱩᱡᱷᱟᱹᱣ? ᱵᱟᱭᱵᱮᱞ ᱛᱮᱫᱚ ᱢᱚᱱ ᱢᱤᱫᱚᱜᱼᱟ, ᱟᱨ ᱚᱠᱚᱭᱟᱜ ᱢᱚᱱ ᱢᱤᱫᱚᱜᱼᱟ, ᱩᱱᱤ ᱫᱚ ᱥᱟᱹᱨᱤ ᱤᱥᱚᱨᱮ ᱵᱟᱰᱟᱭᱮᱭᱟ᱾ ᱟᱨ ᱚᱠᱚᱭᱴᱟᱜ ᱥᱟᱹᱨᱤ ᱤᱥᱚᱨᱮ ᱵᱟᱰᱟᱭᱮᱭᱟ, ᱟᱨ ᱩᱱᱤ ᱫᱚ ᱛᱤᱥ ᱦᱚᱸ ᱤᱥᱚᱨ ᱫᱚ ᱵᱟᱭ ᱵᱟᱹᱜᱤᱭᱮᱭᱟ, ᱟᱨ ᱮᱴᱟᱜ ᱮᱴᱟᱜ ᱫᱷᱚᱨᱚᱢ ᱫᱚ ᱵᱟᱭ ᱟᱛᱟᱝᱟ᱾ ᱤᱧ ᱦᱚᱸ ᱵᱟᱹᱧ ᱢᱮᱱᱮᱫ ᱠᱟᱱᱟ ᱡᱮ ᱦᱟᱹᱱᱠᱩ ᱫᱤᱠᱩ ᱤᱧ ᱟᱯᱱᱟᱨᱟ, ᱤᱧ ᱵᱟᱹᱧ ᱟᱯᱱᱟᱨᱟ᱾ ᱠᱟᱨᱚᱱ ᱪᱮᱫᱟᱜ? ᱤᱧᱟᱹᱜ ᱦᱚᱸ ᱫᱷᱚᱨᱚᱢ ᱢᱮᱱᱟᱜᱼᱟ᱾ ᱟᱫᱚ ᱟᱢᱟᱜ ᱫᱷᱚᱨᱚᱢ ᱢᱮᱱᱟᱜᱼᱟ, ᱟᱢᱟᱜ ᱥᱟᱱᱟᱢᱟᱜ ᱢᱮᱱᱟᱜᱼᱟ, ᱟᱢ ᱢᱟᱱᱟᱣ ᱢᱮᱥᱮ, ᱟᱢ ᱢᱟᱱᱟᱣ ᱢᱮ, ᱢᱟᱱᱟᱣ ᱛᱟᱢ, ᱚᱠᱚᱭ ᱦᱚᱸ ᱵᱟᱭ ᱢᱟᱱᱟᱣᱮᱫ ᱢᱮᱭᱟ᱾ ᱢᱮᱱᱠᱷᱟᱱ ᱚᱠᱚᱭᱴᱟᱜ ᱮᱴᱟᱜ ᱫᱷᱚᱨᱚᱢ ᱟᱸᱜᱚᱪ ᱥᱟᱱᱟᱭᱮᱫᱮᱭᱟ, ᱟᱛᱟᱝ ᱥᱟᱱᱟᱭᱮᱫᱮᱭᱟ, ᱛᱚ ᱩᱱᱤ ᱫᱚ ᱟᱢ ᱫᱚ ᱪᱮᱠᱟᱭ ᱞᱟᱹᱜᱤᱫ ᱮᱢ ᱢᱟᱱᱟᱭᱮᱭᱟ ᱟᱨ ᱪᱮᱠᱟᱭ ᱞᱟᱹᱜᱤᱫ ᱮᱢ ᱵᱤᱨᱳᱫᱷᱮᱭᱟ ᱟᱢ? ᱟᱨ ᱱᱚᱣᱟ ᱨᱮᱱᱟᱜ ᱮᱠᱛᱤᱭᱟᱨ ᱟᱢ ᱫᱚ ᱚᱠᱚᱭᱮ ᱮᱢᱟ ᱟᱠᱟᱫ ᱢᱮᱭᱟ ᱟᱨ ᱚᱠᱚᱭᱮ ᱮᱢᱟᱢ ᱠᱟᱱᱟ? ᱥᱚᱝᱵᱤᱫᱷᱟᱱ ᱮᱠᱛᱤᱭᱟᱨ ᱮ ᱮᱢ ᱠᱟᱱᱟ ᱡᱮ ᱡᱟᱦᱟᱸᱭ ᱜᱮ ᱡᱟᱦᱟᱸᱴᱟᱜ ᱫᱷᱚᱨᱚᱢ ᱮᱢ ᱟᱸᱜᱚᱪ ᱫᱟᱲᱮᱭᱟᱜᱼᱟ᱾ ᱛᱚ ᱱᱚᱣᱟ ᱢᱮᱱ ᱨᱮᱱ ᱟᱢ ᱫᱚᱢ ᱚᱠᱚᱭ ᱠᱟᱱᱟ? ᱪᱮᱫ ᱞᱟᱹᱜᱤᱫ ᱮᱢ ᱵᱤᱨᱳᱫᱷᱮᱭᱟ ᱟᱢ? ᱢᱤᱫ ᱦᱚᱲ ᱩᱱᱤ ᱡᱟᱦᱟᱸᱴᱟᱜ ᱠᱩᱥᱤ ᱚᱱᱟ ᱫᱷᱚᱨᱚᱢᱮ ᱟᱸᱜᱚᱪ ᱫᱟᱲᱮᱭᱟᱜᱼᱟ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱚᱠᱟ ᱠᱟᱛᱷᱟ ᱯᱮ ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱜᱼᱚᱭ ᱡᱮ ᱱᱚᱝᱠᱟ ᱠᱚ ᱢᱮᱱᱮᱫ ᱠᱟᱱ ᱟᱹᱰᱤ ᱩᱛᱟᱹᱨ ᱦᱚᱲ, ᱟᱭᱢᱟ ᱦᱚᱲ, ᱛᱚ ᱱᱩᱠᱩᱣᱟᱜ ᱠᱟᱛᱷᱟ ᱛᱮ ᱟᱞᱚᱯᱮ ᱫᱩᱠᱩᱜ ᱛᱟᱵᱚᱱᱟ, ᱟᱞᱚᱯᱮ ᱟᱹᱲᱤᱥᱚᱜ ᱛᱟᱵᱚᱱᱟ ᱡᱮ ᱤᱥᱥᱚᱨ ᱵᱟ ᱵᱟᱰᱟᱭ ᱠᱟᱛᱮ ᱱᱚᱝᱠᱟ ᱠᱚ ᱨᱚᱲᱮᱫ ᱞᱮᱭᱟ᱾ ᱛᱚ ᱚᱱᱟ ᱫᱚ ᱢᱤᱫᱴᱮᱡ ᱟᱵᱚᱣᱟᱜ ᱥᱤᱨᱟᱹᱯᱷᱟ ᱠᱟᱱ ᱛᱟᱵᱚᱱᱟ᱾ ᱟᱨ ᱱᱚᱝᱠᱟ ᱜᱮ ᱡᱤᱥᱩ ᱢᱟᱹᱥᱤ ᱦᱚᱸ ᱟᱹᱰᱤ ᱠᱚ ᱥᱟᱱᱛᱟᱣ ᱞᱮᱫᱮᱭᱟ, ᱟᱹᱰᱤ ᱠᱚ ᱨᱚᱲ ᱞᱮᱫᱮᱭᱟ᱾ ᱟᱫᱚ ᱚᱱᱟᱛᱮ ᱟᱵᱚ ᱵᱚᱱ ᱠᱩᱥᱤᱜ ᱢᱟ, ᱨᱟᱹᱥᱠᱟᱹᱜ ᱢᱟ᱾ ᱮᱱᱛᱮ ᱡᱤᱥᱩ ᱢᱟᱹᱥᱤ ᱟᱵᱚᱭ ᱵᱟᱪᱷᱟᱣ ᱠᱟᱜ ᱵᱚᱱ ᱛᱮ ᱟᱵᱚ ᱱᱚᱣᱟ ᱫᱷᱟᱹᱨᱛᱤ ᱫᱚᱭ ᱱᱚᱝᱠᱟᱭᱮᱫ ᱵᱚᱱᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾